ᱨᱚᱢ ᱡᱷᱚᱢ ᱨᱚᱥᱤᱠᱟ ᱢᱚᱦᱚᱞᱟᱜ ᱥᱟᱹᱜᱩᱱ ᱮᱱᱮᱢ, ᱞᱤᱯᱩᱨ ᱯᱟᱭᱜᱚᱨ ᱨᱟᱣᱟᱜ ᱠᱟᱱ, ᱞᱤᱯᱩᱨ ᱯᱟᱭᱜᱚᱨ ᱨᱟᱣᱟᱜ ᱠᱟᱱ᱾ ᱦᱟᱦᱟᱲᱟ, ᱟᱹᱰᱤ ᱦᱟᱦᱟᱲᱟ᱾ ᱞᱤᱯᱩᱨ ᱯᱟᱭᱜᱚᱨ ᱨᱟᱣᱟᱜ ᱠᱟᱱ, ᱠᱷᱮᱨᱣᱟᱞ ᱥᱟᱶᱛᱟᱭ ᱨᱟᱨᱟᱜ ᱠᱟᱱ᱾ ᱥᱟᱶᱛᱟ ᱫᱚ ᱵᱚᱦᱚᱜ ᱵᱟᱹᱲᱤᱡ ᱟᱠᱟᱱ ᱛᱟᱭᱟ᱾ ᱥᱟᱶᱛᱟ ᱫᱚᱭ ᱠᱟᱞᱟ ᱠᱚᱝᱠᱟᱣ ᱟᱠᱟᱱᱟ᱾ ᱥᱟᱶᱛᱟ ᱫᱚᱭ ᱠᱷᱮᱯᱟ ᱫᱟᱵᱞᱟᱣ ᱟᱠᱟᱱᱟ᱾ ᱩᱱᱠᱩ ᱨᱟᱡᱽᱟᱹᱨᱤ ᱵᱟᱭᱟᱨ ᱠᱚ ᱮᱠᱮᱱ ᱜᱮᱛᱚ ᱠᱚ ᱥᱤᱭᱟᱹ ᱡᱟᱹᱨᱤ᱾ ᱩᱱᱠᱩᱣᱟᱜ ᱩᱨᱜᱩᱢ ᱥᱟᱦᱮᱫ ᱛᱮ ᱟᱫᱟ ᱨᱟᱜᱚᱜ ᱠᱟᱱᱟ ᱟᱵᱚᱣᱟᱜ ᱱᱚᱣᱟ ᱠᱷᱮᱨᱣᱟᱞ᱾ ᱥᱟᱶᱛᱟ ᱟᱲᱮ ᱨᱮ ᱞᱮᱵᱮᱫ ᱠᱟᱛᱮ, ᱫᱷᱚᱨᱚᱢ ᱞᱟᱠᱪᱟᱨ ᱰᱷᱚᱸᱜᱟ ᱨᱮ ᱫᱮᱡ ᱠᱟᱛᱮ, ᱨᱤᱞᱟᱹᱢᱟᱞᱟ ᱯᱟᱹᱨᱥᱤ ᱯᱚᱦᱟ ᱠᱚ ᱰᱩᱜᱤᱭᱮᱫ ᱛᱟᱵᱚᱱᱟ᱾ ᱟᱵᱚᱣᱟᱜ ᱱᱚᱣᱟ ᱥᱚᱱᱚᱛ ᱥᱟᱶᱛᱟ ᱠᱚ ᱵᱚᱠᱚᱞ ᱵᱚᱰᱮᱭᱮᱫᱟ᱾ ᱟᱵᱚᱣᱟᱜ ᱱᱚᱣᱟ ᱥᱚᱱᱚᱛ ᱥᱟᱶᱛᱟ ᱠᱚ ᱞᱮᱵᱮᱫ ᱮᱫᱟ ᱯᱟᱞᱩ ᱯᱩᱛᱤ ᱛᱮ᱾ ᱠᱷᱮᱨᱣᱟᱞ, ᱟᱢ ᱜᱮᱛᱚᱢ ᱦᱮᱡ ᱞᱮᱱᱟ ᱱᱚᱣᱟ ᱫᱷᱩᱲᱤ ᱫᱷᱟᱹᱨᱛᱤ ᱨᱮ ᱡᱚᱛᱚ ᱠᱷᱚᱱᱟᱜ ᱢᱟᱲᱟᱝ᱾ ᱮᱱᱛᱮ ᱨᱮᱦᱚᱸ ᱩᱠᱩᱨ, ᱩᱠᱩᱨᱟᱱ ᱛᱟᱢ ᱟᱢᱟᱜ ᱦᱚᱠ ᱟᱹᱭᱫᱟᱹᱨ? ᱛᱮᱦᱮᱧ ᱥᱟᱱᱟᱢᱟᱜ ᱦᱮᱱᱟᱜ ᱛᱟᱢ ᱨᱮᱦᱚᱸ ᱛᱟᱭᱚᱢ ᱨᱮᱜᱮ ᱟᱢ ᱫᱚ ᱪᱟᱯᱚ ᱡᱚᱲᱮ᱾ ᱟᱫᱚ ᱟᱞᱚᱢ ᱛᱟᱦᱮᱱ ᱛᱮᱸᱜᱚ ᱛᱷᱤᱨ ᱩᱱᱠᱩ ᱠᱟᱲᱟ ᱠᱚ ᱚᱱᱠᱟ ᱞᱮᱠᱟ᱾ ᱛᱮ ᱡᱩᱢᱤᱫ ᱟᱲᱟᱝ ᱛᱮ ᱨᱤᱡᱷᱟᱹᱣ ᱠᱟᱛᱮ ᱥᱟᱹᱜᱩᱱ ᱥᱟᱠᱣᱟ ᱨᱟᱣᱟ ᱢᱮ᱾ ᱟᱵᱚ ᱫᱚ ᱩᱱᱠᱩ ᱪᱷᱟᱹᱛᱤᱠ ᱡᱟᱹᱛᱤ ᱠᱚ ᱨᱤᱰᱟᱹ ᱨᱟᱰᱟᱭᱮᱫ ᱵᱚᱱᱟ᱾ ᱟᱞᱚᱢ ᱛᱟᱦᱮᱱ ᱡᱟᱹᱯᱤᱫ ᱛᱷᱤᱨ, ᱦᱚᱲᱢᱚ ᱨᱮ ᱞᱚᱞᱚ ᱢᱟᱭᱟᱝ ᱥᱤᱨ ᱥᱤᱨ᱾ ᱟᱢ ᱜᱮ ᱛᱚ ᱟᱹᱫᱤᱵᱟᱹᱥᱤ ᱵᱤᱨ ᱥᱟᱵᱤᱨ᱾ ᱚᱞ ᱟᱹᱠᱤᱞ ᱢᱟᱨᱥᱟᱞ ᱵᱟᱹᱛᱤ ᱡᱮᱨᱮᱫ ᱠᱟᱛᱮ ᱟᱵᱚᱣᱟᱜ ᱱᱚᱣᱟ ᱠᱷᱮᱨᱣᱟᱞ ᱥᱟᱶᱛᱟ ᱫᱮ ᱢᱟᱨᱥᱟᱞ ᱢᱮ᱾ ᱵᱟᱰᱟᱭᱟᱢ, ᱵᱟᱰᱟᱭᱟᱢ ᱠᱷᱮᱨᱣᱟᱞ, ᱵᱟᱰᱟᱭᱟᱢ? ᱱᱤᱛ ᱦᱚᱸ ᱞᱤᱯᱩᱨ ᱯᱟᱭᱜᱚᱱ ᱨᱟᱣᱟᱜ ᱠᱟᱱ ᱨᱮᱦᱚᱸ ᱪᱮᱫᱟᱜ ᱠᱷᱮᱨᱣᱟᱞ ᱥᱟᱶᱛᱟᱭ ᱚᱢᱚᱨ ᱡᱚᱝ ᱠᱟᱱᱟ? ᱥᱟᱱᱛᱚᱨᱚᱜ ᱢᱮ, ᱥᱟᱱᱛᱚᱨᱚᱜ ᱢᱮ ᱠᱷᱮᱨᱣᱟᱞ, ᱥᱟᱱᱛᱚᱨᱚᱜ ᱢᱮ᱾ ᱫᱟᱨᱟᱭ ᱠᱟᱱᱟ ᱵᱮᱱᱟᱢᱤ ᱦᱚᱭ ᱫᱟᱜ᱾ ᱠᱚᱨᱣᱟᱞ, ᱮᱱᱟ ᱛᱟᱢᱟ ᱫᱷᱟᱹᱨᱛᱤ ᱞᱮᱠᱟᱱ ᱜᱚᱛᱚᱨ ᱟᱹᱠᱤᱞ ᱦᱩᱫᱤᱥ ᱫᱟᱲᱮ᱾ ᱛᱤᱸᱜᱩᱭᱟ ᱞᱟᱝᱟ ᱨᱮ᱾ ᱚᱱᱟ ᱪᱮᱛᱟᱱ ᱛᱮᱞᱟᱝ ᱛᱟᱲᱟᱢ᱾ ᱵᱟᱝᱟ ᱠᱷᱮᱨᱣᱟᱞ ᱵᱟᱝ, ᱫᱟᱨᱟᱭ ᱠᱟᱱ ᱨᱟᱹᱯᱩᱫ ᱫᱤᱱ ᱪᱟᱛᱩᱨᱟᱭ ᱵᱟᱭ ᱚᱴᱟᱝ ᱤᱫᱤᱭᱟ᱾ ᱵᱟᱝ ᱛᱟᱦᱮᱱᱟ ᱟᱭᱳ ᱢᱤᱥᱨᱟ᱾ ᱵᱟᱝ! ᱵᱟᱝ ᱥᱟᱶᱛᱟ ᱵᱟᱝ! ᱦᱮᱡ ᱦᱚᱪᱚ ᱢᱮ ᱦᱚᱭᱛᱳ! ᱥᱮᱴᱮᱨ ᱦᱚᱪᱚ ᱢᱮ ᱵᱟᱝ! ᱴᱷᱮᱞᱟᱣᱟᱹᱧ ᱱᱚᱣᱟ ᱦᱚᱲᱢᱚ ᱫᱟᱲᱮ! ᱞᱟᱹᱞᱟᱹᱭ ᱥᱟᱱᱟᱧ ᱠᱟᱱᱟ, ᱵᱟᱲᱟᱭᱟᱢ ᱥᱟᱶᱛᱟ! ᱜᱟᱨᱡᱟᱣ ᱛᱮ ᱞᱟᱹᱞᱟᱹᱭ ᱥᱟᱱᱟᱧ ᱠᱟᱱᱟ! ᱮ ᱦᱳ ᱠᱷᱮᱨᱣᱟᱞ ᱵᱚᱭᱦᱟ! ᱵᱚᱦᱚᱜ ᱪᱟᱞᱟ ᱢᱟᱭᱟᱢ ᱞᱟᱹᱜᱤᱫ ᱟᱫᱚ ᱮᱠᱟᱞ ᱵᱟᱵᱚᱱ ᱛᱟᱦᱮᱱᱟ ᱡᱟᱹᱯᱤᱫ ᱛᱷᱤᱨ᱾ ᱨᱟᱵᱚᱱ ᱥᱟᱹᱨᱤ ᱫᱷᱚᱨᱚᱢ ᱦᱤᱛᱞᱟᱹᱭ ᱟᱲᱟᱝ᱾ ᱜᱚᱴᱟ ᱜᱮᱵᱚᱱ ᱡᱤᱛᱠᱟᱹᱨ ᱠᱤᱱ ᱯᱤᱲ᱾ ᱠᱷᱮᱨᱣᱟᱞ᱾ ᱟᱵᱚᱣᱟᱜ ᱱᱚᱣᱟ ᱥᱟᱥᱟᱜᱟᱞ ᱠᱷᱮᱨᱣᱟᱞ ᱥᱟᱶᱛᱟ ᱥᱟᱢᱮᱞᱟᱭ ᱛᱮ ᱫᱮᱵᱚᱱ ᱥᱟᱢᱴᱟᱣ᱾ ᱟᱵᱚᱨᱮᱱ ᱟᱹᱜᱤᱞ ᱦᱟᱯᱲᱟᱢ ᱠᱚ ᱚᱱᱟ ᱵᱤᱨ ᱵᱩᱨᱩ ᱢᱟᱜ ᱯᱷᱟᱨᱪᱟ ᱠᱟᱛᱮ, ᱠᱷᱟᱨᱟᱝ ᱰᱚᱰᱟ ᱥᱚᱢᱟᱱ ᱠᱟᱛᱮ, ᱚᱞ ᱜᱟᱰᱟ ᱞᱟᱜᱟ ᱥᱟᱭ ᱠᱟᱛᱮ, ᱛᱤ ᱴᱤᱰᱷᱟᱹᱲ ᱠᱚ ᱵᱮᱱᱟᱣ ᱞᱮᱜᱼᱟ, ᱡᱤᱭᱚᱱ ᱠᱚ ᱠᱷᱟᱸᱰᱟᱣ ᱞᱮᱜᱼᱟ, ᱟᱨ ᱟᱵᱚ ᱠᱷᱚᱱ ᱫᱚ ᱢᱮᱫ ᱡᱟᱹᱯᱤᱫ ᱠᱟᱛᱮ ᱵᱚᱱ ᱥᱟᱦᱟ᱾ ᱵᱟᱝ ᱥᱟᱶᱛᱟ ᱵᱟᱝ ᱵᱚᱱ ᱥᱟᱦᱟ᱾ ᱩᱱᱠᱩ ᱨᱟᱡᱽ ᱟᱨ ᱞᱟᱞᱚᱪᱤᱭᱟᱹ ᱢᱚᱱᱮᱭᱟ ᱨᱟᱡᱟ ᱠᱚ ᱪᱚᱞᱚᱱ, ᱩᱱᱠᱩ ᱟᱬᱜᱚᱢ ᱥᱟᱶᱛᱮ ᱵᱟᱝ ᱵᱚᱱ ᱟᱛᱟᱝ ᱵᱟᱵᱚ ᱦᱚᱪᱚᱣᱟ ᱟᱵᱚᱨᱮᱱ ᱟᱹᱜᱤᱞ ᱦᱟᱯᱲᱟᱢ ᱠᱚᱣᱟᱜ᱾ ᱟᱹᱰᱤ ᱨᱟᱹᱥᱠᱟᱹᱧ ᱵᱩᱡᱷᱟᱹᱣ ᱠᱮᱫᱟ ᱠᱷᱮᱨᱣᱟᱞ, ᱟᱢᱟᱜ ᱢᱚᱪᱟ ᱨᱮ ᱱᱚᱣᱟ ᱪᱮᱸᱜᱷᱟ ᱟᱲᱟᱝ ᱟᱸᱡᱚᱢ ᱠᱟᱛᱮ ᱢᱚᱱᱮ ᱡᱤᱣᱤ ᱨᱮ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱟᱢᱟᱜ ᱚᱱᱟ ᱪᱮᱸᱜᱷᱟ ᱟᱲᱟᱝ ᱟᱸᱡᱚᱢ ᱠᱟᱛᱮ ᱤᱧ ᱪᱮᱫ ᱞᱟᱹᱞᱟᱹᱭ ᱥᱟᱱᱟᱧ ᱠᱟᱱᱟ ᱵᱟᱰᱟᱭᱟᱢ? ᱪᱮᱫ ᱞᱟᱹᱞᱟᱹᱭ ᱥᱟᱱᱟᱭᱮᱫ ᱢᱮᱭᱟ? ᱨᱮ ᱥᱮᱸᱜᱮᱞ ᱡᱩᱞᱩᱜ ᱱᱚᱠᱚᱭ ᱠᱚᱣᱟᱜ ᱠᱟᱹᱨᱤᱜᱚᱞ᱾ ᱥᱟᱶᱛᱟ᱾ ᱵᱟᱝᱭᱟ ᱯᱮ ᱵᱟᱰᱟᱭᱟ ᱱᱚᱣᱟ ᱫᱤᱥᱚᱢ ᱚᱠᱚᱭᱟ? ᱥᱟᱶᱛᱟ᱾ ᱨᱮ ᱥᱮᱸᱜᱮᱞ ᱡᱩᱞᱩᱜ ᱚᱠᱚᱭ ᱠᱚᱣᱟᱜ ᱠᱟᱹᱨᱤᱜᱚᱞ, ᱵᱟᱝᱭᱟ ᱯᱮ ᱵᱟᱰᱟᱭᱟ ᱱᱚᱣᱟ ᱫᱤᱥᱚᱢ ᱚᱠᱚᱭᱟ? ᱵᱟᱝᱭᱟ ᱯᱮ ᱵᱟᱰᱟᱭᱟ ᱱᱚᱣᱟ ᱫᱤᱥᱚᱢ ᱚᱠᱚᱭᱟ? ᱫᱚ ᱨᱟᱜ ᱟᱠᱟᱱ ᱨᱟᱜ ᱨᱮᱜᱮ ᱞᱟᱝ ᱫᱚᱦᱚ ᱯᱮᱭᱟ᱾ ᱪᱩᱲᱤᱱ ᱠᱟᱱ ᱯᱮ, ᱪᱩᱲᱤᱱ ᱠᱟᱱ ᱯᱮ᱾ ᱦᱮᱸ, ᱤᱧ ᱫᱚ ᱟᱞᱚ ᱯᱮ ᱡᱚᱢᱤᱧᱟ᱾ ᱤᱧ ᱫᱩᱧ ᱦᱩᱭᱩᱜ ᱠᱟᱱᱟ ᱱᱚᱣᱟ ᱢᱟᱡᱽᱜᱟᱹᱲᱤᱭᱟᱹ ᱚᱧᱪᱚᱞ ᱯᱨᱚᱫᱷᱟᱱ ᱢᱟᱱᱚᱛᱟᱱ ᱵᱟᱭᱟᱨ ᱠᱤᱥᱠᱩ᱾ ᱤᱧ ᱡᱟᱦᱟᱸᱧ ᱢᱚᱱᱮᱭᱟ, ᱚᱱᱟ ᱫᱚ ᱮᱠᱟᱞᱤᱧ ᱠᱟᱹᱢᱤᱭᱟ᱾ ᱟᱨ ᱩᱱᱠᱩ ᱥᱟᱞᱟ ᱥᱟᱥᱟᱝ ᱵᱮᱲᱟ ᱨᱮᱱ ᱠᱷᱮᱨᱣᱟᱞ ᱢᱟᱹᱱᱢᱤ, ᱥᱟᱱᱟᱢ ᱠᱚ ᱡᱩᱢᱤᱫ ᱠᱟᱛᱮ ᱤᱧᱟᱹᱜ ᱵᱤᱨᱩᱫᱽ ᱨᱮ ᱦᱩᱞᱥᱟᱹᱭ᱾ ᱟᱫᱚ ᱠᱩᱠᱢᱩ ᱠᱟᱛᱷᱟ, ᱨᱟᱡᱟ ᱛᱚᱯᱟᱜ ᱛᱟᱯᱮᱭᱟᱹᱧ ᱟᱯᱮᱭᱟᱜ ᱚᱱᱟ ᱵᱚᱭᱦᱟ ᱢᱤᱥᱤ ᱥᱩᱞᱩᱠ ᱥᱟᱹᱜᱟᱹᱭ, ᱰᱩᱜᱤ ᱜᱤᱰᱤ ᱛᱟᱯᱮᱭᱟᱹᱧ ᱟᱯᱮᱭᱟᱜ ᱞᱮᱜᱮᱡ ᱞᱮᱜᱮᱡ ᱯᱟᱹᱨᱥᱤ ᱯᱚᱦᱟ, ᱛᱷᱟᱭᱟ ᱨᱟᱹᱯᱩᱫ ᱛᱟᱯᱮᱭᱟᱹᱧ ᱟᱯᱮᱭᱟᱜ ᱚᱱᱟ ᱥᱚᱦᱟᱜ ᱢᱚᱦᱚᱞ᱾ ᱦᱮᱭᱟ ᱢᱩᱨᱩ, ᱦᱮᱭᱟ, ᱟᱯᱮ ᱠᱚᱣᱟᱜ ᱫᱟᱭᱟ ᱫᱩᱞᱟᱹᱲ ᱛᱮᱜᱮ ᱛᱚ, ᱚᱱᱟ ᱫᱟᱨᱟ, ᱟᱞᱟᱱ ᱵᱤᱞᱟᱹᱱ, ᱚᱱᱟ ᱴᱮᱸᱰᱟᱨ ᱢᱟᱹᱪᱤ ᱫᱩᱲᱩᱵ ᱞᱮᱱᱟᱹᱧ᱾ ᱟᱨ ᱟᱯᱮ ᱠᱷᱟᱱ ᱚᱱᱟ ᱦᱟᱺᱰᱤ ᱜᱚᱫᱟᱢ ᱯᱟᱹᱣᱨᱟᱹ ᱵᱷᱟᱹᱴᱤ ᱨᱮᱯᱮ ᱮᱦᱮᱨ ᱡᱤᱠᱤ ᱵᱟᱲᱟᱭᱟ, ᱦᱮᱸ? ᱮᱭᱟ ᱢᱩᱨᱩ, ᱮᱭᱟ ᱢᱩᱨᱩ, ᱤᱧ ᱥᱟᱶ ᱯᱮ ᱞᱟᱹᱲᱦᱟᱹᱭᱟ? ᱱᱚᱣᱟ ᱡᱚᱱᱚᱢ ᱨᱮᱢᱟ ᱵᱟᱝ ᱜᱮ, ᱦᱟᱱᱟ ᱡᱚᱱᱚᱢ, ᱦᱟᱱᱟ ᱡᱚᱱᱚᱢ, ᱦᱟᱱᱟ ᱡᱚᱱᱚᱢ ᱨᱮ ᱵᱟᱝ᱾ ᱤᱧ ᱠᱷᱟᱱ ᱫᱚ ᱦᱟᱹᱛᱤ, ᱟᱨ ᱟᱯᱮ ᱠᱷᱟᱱ ᱫᱚ ᱱᱤᱢ ᱴᱩᱠᱩᱱ ᱦᱩᱛᱤ, ᱦᱮᱸ? ᱯᱨᱚᱫᱷᱟᱱ ᱜᱚᱢᱠᱮ, ᱟᱹᱰᱤ ᱥᱟᱹᱨᱤ ᱠᱟᱛᱷᱟᱢ ᱞᱟᱹᱭ ᱠᱮᱫᱟ ᱯᱨᱚᱫᱷᱟᱱ ᱜᱚᱢᱠᱮ᱾ ᱦᱟᱹᱛᱤ ᱟᱨ ᱦᱩᱛᱤ ᱫᱚ ᱟᱹᱰᱤ ᱯᱷᱟᱨᱟᱠ ᱯᱷᱟᱨᱟᱠ ᱜᱮᱠᱚ ᱛᱟᱦᱮᱱᱟ᱾ ᱯᱨᱚᱫᱷᱟᱱ ᱜᱚᱢᱠᱮ, ᱵᱤᱡᱽᱞᱤ ᱨᱤᱢᱤᱞ ᱛᱮ ᱦᱚᱭ ᱫᱟᱜ ᱜᱚᱫ ᱠᱮᱫᱟ ᱵᱟᱝ ᱥᱮ? ᱢᱮᱱᱠᱷᱟᱱ ᱯᱨᱚᱫᱷᱟᱱ ᱜᱚᱢᱠᱮ, ᱥᱮᱨᱢᱟ ᱡᱟᱹᱲᱤ ᱛᱮ ᱚᱛ ᱦᱟᱥᱟ ᱵᱟᱝ ᱡᱟᱨᱠᱟᱣ ᱞᱮᱱᱠᱷᱟᱱ, ᱵᱤᱨ ᱨᱮᱭᱟᱜ ᱯᱟᱞᱟ ᱯᱟᱛ ᱵᱟᱝ ᱥᱮᱭᱟ ᱢᱟᱹᱰᱩᱨ ᱞᱮᱱᱠᱷᱟᱱ, ᱩᱫ ᱯᱩᱴᱠᱟᱹ ᱫᱚ ᱟᱹᱰᱤ ᱥᱟᱺᱜᱤᱧ ᱨᱮᱱᱟᱜ ᱠᱟᱛᱷᱟ᱾ ᱢᱮᱱᱠᱷᱟᱱ ᱠᱩᱞᱦᱤ ᱫᱷᱩᱲᱤ ᱜᱮ ᱛᱚ ᱵᱟᱝ ᱠᱩᱨᱢᱩ ᱞᱮᱱᱟ᱾ ᱟᱨᱮ ᱵᱟᱹᱵᱩ, ᱚᱠᱚᱭ ᱥᱟᱢᱟᱝ ᱨᱮ ᱛᱤᱸᱜᱩ ᱠᱟᱛᱮ ᱠᱟᱛᱷᱟᱢ ᱞᱟᱹᱭ ᱫᱟ? ᱱᱚᱣᱟ ᱫᱚ ᱟᱢᱟᱜ ᱵᱟᱲᱟᱭ ᱢᱮᱱᱟᱜ ᱛᱟᱢᱟ? ᱤᱧ ᱢᱟᱨᱟᱝ ᱢᱚᱪᱟ ᱵᱟᱝ, ᱩᱱ ᱢᱟᱨᱟᱝ ᱠᱟᱛᱷᱟ᱾ ᱛᱤᱱ ᱢᱟᱨᱟᱝ ᱢᱚᱪᱟ ᱵᱟᱝ, ᱩᱱ ᱢᱟᱨᱟᱝ ᱠᱟᱛᱷᱟ᱾ ᱯᱨᱚᱫᱷᱟᱱ, ᱠᱟᱛᱷᱟ ᱠᱷᱚᱱᱟᱜ ᱡᱩᱫᱤ, ᱢᱚᱪᱟ ᱠᱷᱚᱱ ᱡᱩᱫᱤ ᱠᱟᱛᱷᱟ ᱜᱮ ᱞᱟᱹᱴᱩᱠᱚᱜᱼᱟ, ᱮᱱᱛᱮ ᱠᱷᱟᱱ ᱱᱚᱣᱟ ᱦᱚᱴᱚᱜ ᱠᱟᱱᱛᱷᱟ ᱠᱷᱚᱱ ᱚᱰᱚᱠᱚᱜᱼᱟ ᱪᱤᱠᱟᱹᱛᱮ? ᱵᱟᱹᱵᱩ! ᱛᱚᱵᱮ ᱱᱚᱣᱟ ᱦᱚᱸ ᱵᱟᱰᱟᱭ ᱫᱚᱦᱚ ᱠᱟᱜ ᱢᱮ ᱯᱨᱚᱫᱷᱟᱱ, ᱱᱩᱭ ᱯᱟᱜᱽᱞᱟ ᱥᱮᱛᱟ ᱡᱩᱫᱤ ᱢᱤᱫ ᱪᱮᱴᱮ ᱪᱟᱹᱵᱞᱟᱹ ᱫᱩᱨᱣᱟᱪᱟ ᱡᱚᱞᱟ ᱛᱚᱝᱠᱚ ᱨᱳᱜᱽ ᱦᱚᱸ ᱡᱩᱴᱟᱹ ᱩᱛᱟᱹᱨ ᱢᱮᱭᱟᱭ᱾ ᱵᱟᱹᱵᱩ! ᱵᱚᱜᱮ ᱵᱚᱜᱮ ᱛᱤᱧ ᱢᱮᱛᱟᱢ ᱠᱟᱱᱟ, ᱱᱚᱰᱮ ᱠᱷᱚᱱ ᱚᱰᱚᱠ ᱪᱟᱞᱟᱣ ᱡᱚᱝ ᱢᱮ᱾ ᱟᱨ ᱡᱩᱫᱤ ᱵᱟᱹᱧ ᱚᱰᱚᱠ ᱪᱟᱞᱟᱜᱼᱟ? ᱟᱨ ᱡᱩᱫᱤ ᱵᱟᱢ ᱚᱰᱚᱠ ᱪᱟᱞᱟᱜᱼᱟ, ᱮᱱᱛᱮ ᱠᱷᱟᱱ ᱦᱚᱴᱚᱜ ᱨᱮ ᱥᱟᱵ ᱠᱟᱛᱮ ᱞᱟᱝ ᱰᱷᱟᱠᱟ ᱚᱰᱚᱠ ᱜᱚᱫ ᱠᱟᱢᱟ᱾ ᱦᱚᱴᱚᱜ ᱨᱮ ᱥᱟᱵ ᱠᱟᱛᱮ ᱰᱷᱟᱠᱞᱟ ᱚᱰᱚᱠ ᱤᱧ ᱫᱚ ᱵᱟᱝ ᱦᱩᱭᱩᱜᱼᱟ᱾ ᱤᱧ ᱫᱚ ᱤᱧ ᱛᱮᱜᱮᱧ ᱪᱟᱞᱟᱣ ᱫᱟᱲᱮᱭᱟᱜᱼᱟ, ᱵᱩᱡᱷᱟᱹᱣ? ᱛᱚᱵᱮ ᱵᱟᱰᱟᱭ ᱫᱚᱦᱚ ᱠᱟᱜ ᱢᱮ ᱯᱨᱚᱫᱷᱟᱱ, ᱟᱢ ᱡᱟᱦᱟᱸᱢ ᱠᱟᱹᱭ, ᱚᱱᱟ ᱜᱮ ᱥᱟᱶᱛᱟᱭ ᱞᱟᱹᱭ᱾ ᱛᱤᱥ ᱨᱮᱦᱚᱸ ᱦᱟᱛᱟᱝ ᱛᱮᱫᱚ ᱦᱟᱹᱛᱤ ᱫᱚ ᱵᱟᱢ ᱫᱟᱯᱟᱞ ᱫᱟᱲᱮᱭᱟᱭᱟ᱾ ᱟᱨ ᱛᱤ ᱛᱟᱞᱠᱷᱟ ᱛᱮᱦᱚᱸ ᱪᱟᱸᱫᱚ ᱫᱚ ᱵᱟᱢ ᱮᱥᱮᱫ ᱫᱟᱲᱮᱭᱟᱭᱟ᱾ ᱦᱮᱸ ᱯᱨᱚᱫᱷᱟᱱ, ᱦᱮᱸ᱾ ᱱᱚᱣᱟ ᱥᱟᱶᱛᱟ ᱨᱮᱱᱟᱜ ᱨᱟᱭᱨᱤᱛ, ᱟᱹᱱ ᱟᱹᱨᱤ ᱵᱤᱱᱛᱤ ᱵᱟᱠᱷᱮᱲ ᱟᱢ ᱫᱚ ᱛᱤᱥ ᱨᱮᱦᱚᱸ ᱵᱟᱭ ᱠᱟᱹᱢᱤᱭᱟ᱾ ᱟᱯᱮᱭᱟᱜ ᱫᱚ ᱢᱮᱱᱟᱜ ᱛᱟᱯᱮᱭᱟ ᱥᱤᱭᱟᱹᱡᱟᱹᱨᱤ, ᱛᱟᱦᱮᱸ ᱦᱚᱪᱚᱣᱟᱜ ᱨᱟᱡᱽᱟᱹᱨᱤ᱾ ᱥᱟᱶᱛᱟ ᱟᱲᱟ ᱞᱮᱵᱮᱫ ᱠᱟᱛᱮ ᱟᱹᱰᱤ ᱜᱮᱯᱮ ᱠᱟᱹᱭ, ᱥᱤᱱᱟᱹᱝ ᱥᱤᱭᱟᱹᱡᱟᱹᱨᱤ ᱠᱟᱛᱷᱟ ᱜᱮᱯᱮ ᱞᱟᱹᱭ᱾ ᱮ ᱛᱟᱵᱚ, ᱱᱚᱰᱮ ᱠᱷᱚᱱ ᱚᱰᱚᱠ ᱪᱟᱞᱟᱣ ᱡᱚᱝ ᱢᱮ᱾ ᱵᱟᱹᱧ ᱚᱰᱚᱠᱚᱜᱼᱟ, ᱵᱩᱡᱷᱟᱹᱣ ᱠᱮᱫᱟᱢ? ᱪᱮᱫ ᱮᱢ ᱪᱤᱠᱟᱹᱭ ᱛᱤᱧᱟ, ᱦᱮᱸ? ᱯᱟᱹᱴᱤᱭᱮᱫᱟ ᱠᱚ᱾ ᱯᱟᱹᱴᱤ ᱯᱮ, ᱟᱨᱦᱚᱸ ᱯᱟᱹᱴᱤ ᱯᱮ᱾ ᱫᱚᱢᱮ ᱯᱟᱹᱴᱤ ᱯᱮ, ᱯᱟᱹᱴᱤ, ᱯᱟᱹᱴᱤ ᱯᱮ᱾ ᱫᱤᱥᱚᱢ ᱡᱟᱱᱟᱢ ᱯᱮ ᱡᱷᱟᱸᱡᱽᱨᱟ᱾ ᱚᱯᱚᱢᱟᱱ! ᱚᱯᱚᱢᱟᱱ! ᱱᱩᱱ ᱢᱟᱨᱟᱝ ᱚᱯᱚᱢᱟᱱ ᱫᱚ ᱵᱟᱝ ᱥᱟᱦᱟᱜᱼᱟ᱾ ᱥᱟᱹᱨᱤ ᱯᱟᱜᱚᱞ ᱠᱟᱱᱟᱭ ᱥᱮ ᱱᱟᱥᱮ ᱯᱟᱜᱚᱞ ᱠᱟᱱᱟᱭ? ᱮᱭᱟ ᱯᱟᱜᱚᱞ, ᱟᱢ ᱦᱚᱸ ᱵᱟᱲᱟᱭ ᱫᱚᱦᱚ ᱠᱟᱜ ᱢᱮ, ᱱᱩᱭ ᱵᱟᱭᱟᱨ ᱵᱚᱦᱚᱜ ᱨᱮ ᱡᱚᱠᱷᱚᱱ ᱵᱚᱦᱚᱜ ᱨᱮ ᱛᱚᱠᱷᱚᱱ ᱨᱤᱦᱟᱹᱭ ᱫᱚ ᱵᱟᱝ ᱦᱩᱭᱩᱜᱼᱟ᱾ ᱦᱟᱱᱮ ᱧᱮᱞᱚᱜ ᱠᱟᱱ, ᱵᱩᱨᱩ ᱧᱮᱞᱚᱜ ᱠᱟᱱ᱾ ᱚᱛ ᱠᱷᱚᱱ ᱫᱚ ᱩᱥᱩᱞ ᱟᱠᱟᱱ, ᱦᱮᱸᱫᱮ ᱜᱮ ᱧᱮᱞᱚᱜ ᱠᱟᱱ᱾ ᱫᱟᱨᱮ ᱠᱚ ᱢᱮᱱᱟᱜ, ᱫᱷᱤᱨᱤ ᱠᱚ ᱢᱮᱱᱟᱜ, ᱠᱩᱞ ᱵᱟᱱᱟ ᱠᱚ ᱢᱮᱱᱟᱜ ᱠᱚ, ᱦᱟᱹᱛᱤ ᱠᱚ ᱢᱮᱱᱟᱜ ᱠᱚ᱾ ᱦᱟᱱᱮ ᱧᱮᱞᱚᱜ ᱠᱟᱱ, ᱥᱮᱨᱢᱟ ᱧᱮᱞᱚᱜ ᱠᱟᱱ, ᱛᱤᱱᱟᱹᱜ ᱪᱚ ᱥᱟᱺᱜᱤᱧ ᱟᱠᱟᱱ, ᱱᱤᱞ ᱜᱮ ᱧᱮᱞᱚᱜ ᱠᱟᱱ᱾ ᱥᱤᱧ ᱵᱚᱸᱜᱟ ᱢᱮᱱᱟᱭ, ᱪᱟᱸᱫᱚ ᱦᱚᱸ ᱢᱮᱱᱟᱭ, ᱤᱯᱤᱞ ᱮᱸᱜᱮᱞ ᱠᱚ ᱢᱮᱱᱟᱜ ᱠᱚ, ᱦᱚᱭ ᱨᱤᱢᱤᱞ ᱠᱚ ᱢᱮᱱᱟᱜ᱾ ᱚᱱᱚᱞᱤᱭᱟᱹ, ᱟᱢ ᱫᱚ ᱚᱞ ᱢᱮ, ᱥᱟᱶᱟᱫ ᱫᱚ ᱪᱮᱫ ᱮᱢ ᱢᱮᱢᱮᱱ ᱠᱟᱱᱟ? ᱥᱩᱥᱟᱹᱨᱤᱭᱟᱹ᱾ ᱱᱟᱜᱟᱢ ᱥᱟᱠᱟᱢ ᱥᱮᱨᱣᱟ ᱨᱮᱱᱟᱜ ᱵᱤᱱᱛᱤ ᱵᱟᱠᱷᱮᱲ ᱟᱫ ᱪᱟᱵᱟᱜ ᱠᱟᱱᱟ, ᱞᱟᱹᱭ ᱞᱟᱠᱪᱟᱨ ᱮᱱᱮᱡ ᱥᱮᱨᱮᱧ᱾ ᱢᱩᱨᱩᱠ ᱢᱟᱹᱱᱢᱤ ᱮᱵᱷᱮᱱ ᱠᱚᱢ᱾ ᱟᱢᱟᱜ ᱚᱱᱟ ᱥᱟᱹᱜᱩᱱ ᱥᱟᱠᱟᱨᱟᱣ ᱠᱟᱛᱮ, ᱰᱤᱜᱤ ᱢᱤᱜᱤ ᱢᱟᱨᱥᱟᱞ ᱵᱟᱹᱛᱤ ᱡᱮᱨᱮᱫ ᱠᱟᱛᱮ, ᱪᱟᱪᱚ ᱞᱟᱦᱟ ᱠᱚᱢ ᱯᱷᱟᱨᱪᱟ ᱰᱟᱦᱟᱨ ᱛᱮ᱾ ᱥᱩᱥᱟᱹᱨᱤᱭᱟᱹ᱾ ᱦᱮᱸ ᱚᱱᱚᱞᱤᱭᱟᱹ, ᱦᱮᱸ᱾ ᱟᱢᱟᱜ ᱚᱱᱟ ᱞᱟᱦᱟᱣ ᱟᱠᱟᱫ ᱛᱟᱲᱟᱣᱤ ᱠᱟᱹᱯᱤᱞ ᱟᱥᱮᱨ ᱠᱚᱞᱚᱢ ᱰᱚᱜᱽ ᱫᱚ ᱟᱞᱚᱢ ᱛᱷᱤᱨ᱾ ᱚᱞ ᱜᱩᱨᱩ ᱨᱚᱜᱷᱩᱱᱟᱛᱷ, ᱠᱚᱵᱤ ᱜᱩᱨᱩ ᱥᱟᱹᱫᱷᱩ ᱨᱟᱢᱪᱟᱸᱫᱽ, ᱥᱚᱱᱮᱨ ᱥᱟᱠᱚ ᱟᱹᱠᱤᱱ ᱚᱨᱚᱝ ᱴᱟᱲᱟᱝ ᱴᱟᱲᱟᱝ, ᱫᱤᱥᱚᱢ ᱫᱷᱟᱹᱨᱛᱤ ᱡᱟᱠᱟᱛ ᱥᱟᱰᱮ ᱟᱸᱡᱚᱢ ᱮᱱᱟ, ᱡᱟᱹᱯᱤᱫ ᱟᱠᱟᱫ ᱦᱚᱲ ᱠᱚ ᱮᱵᱷᱮᱱ ᱮᱱᱟ᱾ ᱚᱱᱟ ᱛᱮᱜᱮ ᱫᱚᱢᱮ ᱢᱮᱱ ᱥᱟᱱᱟᱧ ᱠᱟᱱᱟ, ᱮ ᱦᱳ ᱚᱱᱚᱞᱤᱭᱟᱹ, ᱡᱷᱚᱛᱚ ᱡᱟᱹᱛᱤ ᱠᱷᱚᱱᱟᱜ ᱟᱢ ᱜᱮᱛᱚ ᱥᱚᱨᱮᱥ ᱡᱟᱹᱛᱤ᱾ ᱟᱢᱟᱜ ᱚᱞ ᱡᱩᱫᱟᱹ ᱛᱟᱢ, ᱨᱚᱲ ᱡᱩᱫᱟᱹ ᱛᱟᱢ, ᱟᱨᱦᱚᱸ ᱡᱩᱫᱟᱹ ᱛᱟᱢᱟ ᱥᱟᱹᱨᱤ ᱫᱷᱚᱨᱚᱢ ᱯᱟᱹᱨᱥᱤ᱾ ᱥᱩᱥᱟᱹᱨᱤᱭᱟᱹ᱾ ᱮᱱᱮᱡ ᱡᱩᱫᱟᱹ ᱛᱟᱢ, ᱥᱮᱨᱮᱧ ᱡᱩᱫᱟᱹ ᱛᱟᱢ, ᱟᱨᱦᱚᱸ ᱡᱩᱫᱟᱹ ᱛᱟᱢᱟ ᱞᱟᱭᱼᱞᱟᱠᱪᱟᱨ ᱠᱷᱮᱨᱣᱟᱞ ᱟᱹᱨᱥᱤ᱾ ᱥᱩᱥᱟᱹᱨᱤᱭᱟᱹ᱾ ᱮᱱᱛᱮ ᱠᱷᱟᱱ ᱪᱮᱫᱟᱜ? ᱮᱱᱛᱮ ᱠᱷᱟᱱ ᱪᱮᱫᱟᱜ ᱩᱱᱠᱩ ᱨᱟᱡᱽᱟᱹᱨᱤ ᱵᱟᱭᱟᱨ ᱠᱚ ᱟᱵᱚᱣᱟᱜ ᱪᱤᱠᱤ ᱠᱚ ᱪᱤᱨᱟᱹᱭ ᱞᱟᱹᱜᱤᱫ ᱠᱚᱞᱥᱟ ᱞᱚᱴᱟ ᱢᱮᱛᱟᱜ ᱰᱟᱦᱟᱨ ᱫᱷᱩᱲᱤ ᱨᱮ ᱨᱟᱹᱯᱩᱫ ᱪᱷᱤᱝ ᱪᱷᱟᱹᱛᱩᱨ ᱫᱟᱠᱟ ᱠᱷᱮᱨᱣᱟᱞ ᱟᱹᱨᱥᱤ? ᱦᱳᱭ ᱥᱩᱥᱟᱹᱨᱤᱭᱟᱹ ᱦᱳᱭ, ᱟᱢ ᱫᱚ ᱥᱟᱶᱛᱟ ᱥᱩᱥᱟᱹᱨ ᱢᱮ, ᱟᱞᱚᱢ ᱛᱟᱦᱮᱱᱟ ᱡᱟᱹᱯᱤᱫ ᱛᱷᱤᱨ᱾ ᱟᱵᱚᱨᱮᱱ ᱠᱷᱮᱨᱣᱟᱞ ᱵᱤᱨ ᱵᱟᱭᱟᱨ ᱪᱩᱱᱩ ᱢᱩᱨᱢᱩ, ᱦᱚᱯᱚᱱ ᱥᱤᱫᱩ ᱟᱨ ᱠᱟᱹᱱᱦᱩ, ᱩᱱᱠᱩ ᱵᱚᱲᱦᱟᱨ ᱛᱮ ᱤᱝᱨᱮᱡᱽ ᱵᱤᱨᱳᱫᱷ ᱨᱮ ᱞᱟᱝᱴᱟ ᱥᱟᱞ ᱞᱮᱠᱟ ᱠᱤᱱ ᱛᱮᱨᱟᱝ ᱟᱬᱜᱚ ᱞᱮᱱᱟ᱾ ᱚᱱᱚᱞᱤᱭᱟᱹ᱾ ᱟᱵᱚᱣᱟᱜ ᱥᱟᱹᱨᱤ ᱫᱷᱚᱨᱚᱢ ᱟᱭᱳ ᱢᱤᱥᱨᱟ ᱠᱚᱣᱟᱜ ᱢᱟᱱ ᱤᱡᱽᱡᱚᱛ ᱵᱟᱧᱪᱟᱣ ᱞᱟᱹᱜᱤᱫ ᱛᱮ, ᱟᱵᱚᱣᱟᱜ ᱱᱚᱣᱟ ᱫᱤᱥᱚᱢ ᱨᱚᱯᱷᱟᱭ ᱞᱟᱹᱜᱤᱫ ᱛᱮ, ᱚᱱᱟ ᱵᱷᱚᱜᱽᱱᱟᱰᱤ ᱠᱩᱞᱦᱤ ᱢᱩᱪᱟᱹᱫ ᱢᱟᱛᱠᱚᱢ ᱰᱟᱹᱦᱤ ᱨᱮ ᱢᱤᱫᱩᱱ ᱠᱤᱱ ᱫᱚᱦᱚ ᱞᱮᱫᱟ᱾ ᱚᱱᱚᱞᱤᱭᱟᱹ᱾ 15 ᱟᱥᱟᱲ 30 ᱡᱩᱱ ᱱᱮᱰᱟ ᱢᱟᱦᱟ ᱦᱤᱞᱳᱜ ᱦᱤᱛᱞᱟᱹᱭ ᱟᱲᱟᱝ ᱠᱤᱱ ᱨᱟᱣᱟᱣ ᱞᱮᱫᱟ ᱡᱮ ᱟᱹᱫᱤᱵᱟᱹᱥᱤ ᱠᱷᱮᱨᱣᱟᱞ ᱠᱚ ᱨᱟᱡᱽ ᱯᱟᱴᱴᱟ ᱵᱚᱱ ᱦᱟᱛᱟᱣᱟ᱾ ᱚᱱᱟᱛᱤᱧ ᱢᱮᱱᱮᱜᱼᱟ, ᱚᱱᱟᱛᱤᱧ ᱢᱮᱱᱟ, ᱮ ᱦᱳ ᱠᱷᱮᱨᱣᱟᱞ ᱵᱚᱭᱦᱟ ᱠᱚ, ᱟᱫᱚ ᱵᱟᱵᱚᱱ ᱛᱟᱦᱮᱱᱟ ᱡᱟᱹᱯᱤᱫ ᱛᱷᱤᱨ᱾ ᱦᱚᱲᱢᱚ ᱨᱮ ᱞᱚᱞᱚ ᱢᱟᱭᱟᱝ ᱥᱤᱥᱤᱨ, ᱩᱱᱠᱩ ᱨᱟᱡᱽᱟᱹᱨᱤ ᱠᱚᱣᱟᱜ ᱥᱤᱭᱟᱹᱡᱟᱹᱨᱤ ᱟᱫᱚ ᱵᱟᱝ ᱵᱚᱱ ᱵᱟᱛᱟᱣ᱾ ᱟᱵᱚᱣᱟᱜ ᱦᱚᱠ ᱟᱹᱭᱫᱟᱹᱨ ᱵᱚᱱ ᱦᱟᱛᱟᱣ᱾ ᱟᱢ ᱫᱚ ᱟᱹᱰᱤ ᱡᱚᱛᱷᱟᱛ ᱠᱟᱛᱷᱟ ᱜᱮᱢ ᱞᱟᱹᱭ ᱟᱠᱟᱫᱟ ᱚᱱᱚᱞᱤᱭᱟᱹ, ᱟᱹᱰᱤ ᱡᱚᱛᱷᱟᱛ ᱠᱟᱛᱷᱟ ᱜᱮᱢ ᱞᱟᱹᱭ ᱟᱠᱟᱫᱟ᱾ ᱢᱟᱭᱟᱝ ᱞᱤᱸᱜᱤ ᱨᱮᱦᱚᱸ ᱯᱤᱨ ᱯᱤᱨ, ᱚᱴᱟᱝ ᱟᱵᱚᱱ ᱡᱤᱛᱠᱟᱹᱨ ᱪᱤᱨ, ᱵᱟᱝ ᱵᱚᱱ ᱛᱟᱦᱮᱱᱟ ᱡᱟᱹᱯᱤᱫ ᱛᱷᱤᱨ᱾ ᱦᱮᱸ ᱚᱱᱚᱞᱤᱭᱟᱹ, ᱦᱮᱸ, ᱟᱢ ᱫᱚᱢ ᱵᱟᱰᱟᱭ ᱜᱮᱭᱟ ᱚᱱᱚᱞᱤᱭᱟᱹ, ᱱᱚᱣᱟ ᱥᱚᱥᱚᱱ ᱡᱩᱜᱽ ᱨᱮ ᱪᱮᱫ ᱨᱟᱦᱟᱨᱟᱣᱟᱜ ᱠᱟᱱᱟ᱾ ᱤᱧᱟᱹᱜ ᱱᱚᱣᱟ ᱢᱤᱫᱴᱟᱝ ᱞᱩᱛᱩᱨ ᱨᱮ ᱛᱟᱠᱮᱨᱚᱜ ᱠᱟᱱᱟ ᱩᱱᱠᱩ ᱨᱟᱡᱽᱟᱹᱨᱤ ᱵᱟᱭᱟᱨ ᱠᱚᱣᱟᱜ ᱛᱟᱨᱟᱥ, ᱟᱨ ᱢᱤᱫᱴᱟᱝ ᱞᱩᱛᱩᱨ ᱨᱮ ᱛᱟᱠᱮᱨᱚᱜ ᱠᱟᱱᱟ ᱩᱱᱠᱩ ᱥᱚᱢᱟᱡᱽᱟᱹᱨᱤ ᱵᱟᱭᱟᱨ ᱠᱚᱣᱟᱜ ᱛᱟᱨᱟᱥ᱾ ᱚᱠᱚᱭᱟᱜ ᱛᱟᱨᱟᱥᱮᱢ ᱥᱟᱦᱟᱣᱟ ᱚᱱᱚᱞᱤᱭᱟᱹ? ᱚᱠᱚᱭᱟᱜ ᱛᱟᱨᱟᱥᱮᱢ ᱥᱟᱦᱟᱣᱟ? ᱛᱚᱞᱟᱥ ᱨᱮ ᱱᱤᱭᱟᱹ ᱜᱮ ᱥᱮᱴᱮᱨᱚᱜ ᱠᱟᱱᱟ᱾ ᱵᱤᱨ ᱵᱤᱨᱟᱹᱫᱟᱹᱞᱤ ᱵᱚᱭᱦᱟ ᱠᱚ, ᱚᱴᱟᱝ ᱟᱵᱚᱱ ᱢᱟᱭᱟᱝ ᱥᱩᱛᱟᱹᱢ, ᱚᱰᱟᱣ ᱟᱵᱚᱱ ᱰᱟᱹᱨ ᱠᱟᱰᱮᱨ ᱯᱷᱟᱹᱥᱤ, ᱩᱱᱠᱩ ᱨᱟᱡᱽᱟᱹᱨᱤ ᱵᱟᱭᱟᱨ ᱠᱚ ᱜᱟᱥᱟ ᱜᱟᱞᱮ ᱛᱚᱞ ᱮᱫᱮ ᱵᱮᱫᱮ ᱠᱟᱛᱮᱫ ᱟᱠᱟ ᱠᱷᱟᱞ ᱠᱚᱣᱟ ᱵᱚᱱ ᱥᱚᱢᱟᱡᱽ ᱥᱟᱹᱲᱤᱢ ᱨᱮ᱾ ᱦᱳᱭ, ᱦᱳᱭ, ᱥᱩᱥᱟᱹᱨᱤᱭᱟᱹ, ᱟᱢ ᱫᱚ ᱟᱹᱰᱤ ᱡᱚᱛᱷᱟᱛ ᱠᱟᱛᱷᱟ ᱜᱮᱢ ᱞᱟᱹᱭ ᱟᱠᱟᱫᱟ᱾ ᱩᱱᱠᱩ ᱵᱟᱡᱟᱨ ᱨᱮ ᱠᱷᱟᱹᱥᱤ ᱠᱚ ᱟᱠᱟ ᱠᱷᱟᱞ ᱠᱚ ᱞᱮᱠᱟ ᱵᱚᱱ ᱟᱠᱟ ᱠᱷᱟᱞ ᱠᱚᱣᱟ᱾ ᱦᱮᱸ, ᱫᱟᱫᱟ, ᱟᱠᱟ ᱠᱷᱟᱞ ᱠᱚᱣᱟ ᱵᱚᱱ᱾ ᱚᱠᱚᱭ? ᱯᱟᱹᱨᱥᱤ ᱢᱟᱹᱭ? ᱦᱳᱭ ᱫᱟᱫᱟ, ᱤᱧ ᱫᱟᱱᱟᱝ ᱠᱷᱚᱱᱟᱜ ᱟᱵᱮᱱᱟᱜ ᱥᱟᱱᱟᱢ ᱠᱟᱛᱷᱟᱧ ᱟᱸᱡᱚᱢ᱾ ᱚ, ᱚᱱᱟᱛᱮᱢ ᱦᱮᱡ ᱮᱱᱟ ᱢᱟᱹᱭ? ᱦᱳᱭ ᱫᱟᱫᱟ, ᱟᱵᱮᱱᱟᱜ ᱠᱟᱛᱷᱟ ᱠᱚ ᱟᱸᱡᱚᱢ ᱠᱟᱛᱮ ᱩᱭᱦᱟᱹᱨ ᱦᱮᱡ ᱟᱹᱧ ᱠᱟᱱᱟ, ᱵᱮᱣᱪᱟ ᱯᱟᱪᱟᱢᱤ ᱨᱮ ᱟᱵᱚ ᱟᱹᱫᱤᱵᱟᱹᱥᱤ ᱥᱟᱱᱛᱟᱲ ᱠᱚ ᱪᱮᱛᱟᱱ ᱨᱮ ᱛᱤᱱᱟᱹᱜ ᱵᱮᱵᱟᱹᱲᱤᱡ ᱱᱟᱦᱟᱪᱟᱨ ᱠᱚ ᱵᱮᱣᱦᱟᱨ ᱮᱫᱟ᱾ ᱯᱟᱹᱨᱥᱤ ᱢᱟᱹᱭ? ᱦᱳᱭ ᱫᱟᱫᱟ, ᱚᱱᱟᱛᱮ ᱤᱧᱟᱹᱜ ᱢᱮᱱ ᱫᱚ ᱩᱱᱠᱩ ᱵᱟᱹᱭᱨᱤ ᱵᱤᱨᱩᱫᱽ ᱨᱮ ᱟᱵᱚ ᱞᱟᱹᱲᱦᱟᱹᱭ ᱛᱮᱜᱮ ᱞᱟᱜᱟᱣ ᱵᱚᱱᱟ ᱫᱟᱫᱟ, ᱞᱟᱹᱲᱦᱟᱹᱭ ᱛᱮᱜᱮ ᱞᱟᱜᱟᱣ ᱵᱚᱱᱟ᱾ ᱦᱳᱭ ᱢᱟᱹᱭ ᱦᱳᱭ, ᱞᱟᱹᱲᱦᱟᱹᱭ ᱛᱚᱵᱚᱱ ᱮᱛᱚᱦᱚᱵᱟ ᱢᱟᱹᱭ, ᱢᱮᱱᱠᱷᱟᱱ ᱵᱟᱝ ᱵᱚᱱ ᱡᱩᱢᱤᱫ ᱞᱮᱱᱠᱷᱟᱱ ᱩᱱᱠᱩ ᱵᱟᱭᱟᱨ ᱵᱤᱨᱩᱫᱽ ᱨᱮ ᱞᱟᱹᱲᱦᱟᱹᱭ ᱠᱟᱛᱮ ᱛᱤᱥ ᱨᱮᱦᱚᱸ ᱵᱟᱝ ᱵᱚᱱ ᱡᱤᱛᱠᱟᱹᱨ ᱫᱟᱲᱮᱭᱟᱜᱼᱟ ᱢᱟᱹᱭ, ᱵᱟᱝ ᱵᱚᱱ ᱡᱤᱛᱠᱟᱹᱨ ᱫᱟᱲᱮᱭᱟᱜᱼᱟ᱾ ᱧᱮᱞ ᱢᱮ ᱢᱟᱹᱭ, ᱧᱮᱞ ᱢᱮ ᱚᱱᱚᱞᱤᱭᱟᱹ, 2006 ᱥᱟᱞ ᱨᱮ ᱵᱚᱱ ᱚᱫᱷᱤᱠᱟᱨ ᱟᱹᱭᱤᱱ ᱨᱮ ᱵᱤᱨ ᱵᱩᱨᱩ ᱪᱮᱛᱟᱱ ᱡᱟᱦᱟᱸ ᱦᱚᱠ ᱟᱹᱭᱫᱟᱹᱨ ᱛᱟᱦᱮᱸ ᱠᱟᱱ ᱛᱟᱵᱚᱱ, 2023 ᱥᱟᱞ ᱨᱮ ᱥᱮᱴᱮᱨ ᱠᱟᱛᱮ ᱚᱱᱟ ᱟᱹᱭᱤᱱ ᱥᱚᱝᱥᱳᱫᱷᱚᱱ ᱠᱟᱛᱮ ᱵᱤᱨ ᱨᱮᱱᱟᱜ ᱥᱟᱱᱟᱢᱟᱜ ᱦᱚᱠ ᱟᱹᱭᱫᱟᱹᱨ ᱠᱚ ᱨᱮᱡ ᱦᱟᱛᱟᱣ ᱠᱮᱫ ᱵᱚᱱᱟ᱾ ᱟᱨ ᱠᱟᱛᱷᱟ ᱨᱮᱠᱚ ᱞᱟᱹᱭᱟ, ᱟᱡᱚᱫᱤᱭᱟᱹ ᱵᱩᱨᱩ ᱥᱮᱸᱫᱽᱨᱟ, ᱡᱟᱦᱟᱸᱭ ᱠᱷᱮᱨᱣᱟᱞ ᱵᱚᱭᱦᱟ ᱚᱱᱟ ᱵᱟᱹᱭᱥᱟᱹᱠᱷ ᱠᱩᱱᱟᱹᱢᱤ ᱨᱮ ᱟᱡᱚᱫᱤᱭᱟᱹ ᱵᱩᱨᱩ ᱥᱮᱸᱫᱽᱨᱟ ᱵᱟᱭ ᱥᱮᱱ ᱠᱟᱱᱟ, ᱩᱱᱤ ᱠᱷᱮᱨᱣᱟᱞ ᱵᱚᱭᱦᱟ ᱫᱚ ᱮᱸᱜᱟᱛ ᱠᱩᱠᱷᱤ ᱨᱮᱜᱮ ᱢᱮᱱᱟᱭᱟ᱾ ᱢᱮᱱᱠᱷᱟᱱ ᱩᱱᱠᱩ ᱨᱟᱡᱽᱟᱹᱨᱤ ᱵᱟᱭᱟᱨ ᱠᱚ ᱵᱟᱡᱮᱴ ᱧᱩᱛᱩᱢ ᱛᱮ ᱚᱱᱟ ᱟᱭᱩᱥᱢᱟᱱ ᱟᱡᱚᱫᱤᱭᱟᱹ ᱵᱩᱨᱩ ᱦᱚᱸᱠᱚ ᱨᱮᱡ ᱦᱟᱛᱟᱣᱮᱫ ᱵᱚᱱᱟ᱾ ᱦᱳᱭ, ᱦᱳᱭ, ᱚᱱᱠᱟ ᱜᱮ UCC ᱡᱚᱱᱚᱵᱤᱨᱳᱫᱷᱤ ᱟᱭᱤᱱ ᱠᱚ ᱞᱟᱹᱜᱩ ᱞᱟᱹᱜᱤᱫᱚᱜ ᱠᱟᱱᱟ᱾ ᱟᱨ ᱢᱤᱫ ᱫᱷᱟᱣ ᱚᱱᱟ ᱟᱭᱤᱱ ᱞᱟᱹᱜᱩ ᱞᱮᱱᱠᱷᱟᱱ ᱱᱚᱣᱟ ᱛᱟᱢᱟᱢ ᱵᱷᱟᱨᱚᱛ ᱫᱤᱥᱚᱢ ᱨᱮᱱ ᱥᱟᱱᱛᱟᱲ ᱢᱮᱱᱛᱮ ᱩᱯᱨᱩᱢ ᱫᱚ ᱵᱟᱝ ᱛᱟᱦᱮᱱ ᱛᱟᱵᱚᱱᱟ᱾ ᱦᱳᱭ ᱢᱟᱹᱭ ᱦᱳᱭ, ᱱᱚᱣᱟ ᱠᱚ ᱴᱮᱠᱟᱣ ᱫᱟᱨᱟᱢ ᱞᱟᱹᱜᱤᱫ ᱛᱮ ᱠᱷᱟᱱ United Forum of All Adivasi Organization ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱫᱩ ᱫᱮᱞᱟᱛᱮ ᱥᱟᱱᱟᱢ ᱴᱚᱴᱷᱟ ᱨᱮᱱ ᱥᱟᱱᱛᱟᱲ ᱡᱩᱢᱤᱫᱚᱜ ᱞᱟᱜᱟᱣ ᱵᱚᱱᱟ᱾ ᱥᱟᱱᱟᱢ ᱥᱟᱱᱛᱟᱲ ᱡᱩᱢᱤᱫ ᱠᱟᱛᱮ ᱩᱱᱠᱩ ᱵᱟᱭᱟᱨ ᱵᱤᱨᱩᱫᱽ ᱨᱮ ᱮᱛᱚᱦᱚᱵ ᱦᱩᱭᱩᱜ ᱛᱟᱵᱚᱱᱟ ᱞᱟᱹᱲᱦᱟᱹᱭ᱾ ᱚᱱᱟᱛᱮ ᱱᱚᱣᱟ ᱛᱟᱢᱟᱢ ᱵᱷᱟᱨᱚᱛ ᱫᱤᱥᱚᱢ ᱨᱮᱱ ᱠᱷᱮᱨᱣᱟᱞ ᱵᱚᱭᱦᱟ ᱵᱚᱦᱤᱱ ᱠᱚ, ᱫᱟᱭᱟ ᱠᱟᱛᱮᱧ ᱢᱮᱛᱟ ᱟᱯᱮ ᱠᱟᱱᱟ, ᱡᱮ ᱡᱩᱢᱤᱫᱚᱜ ᱛᱟᱵᱚᱱ ᱯᱮ᱾ ᱨᱮ ᱵᱟᱝ ᱵᱚᱱ ᱡᱩᱢᱤᱫ ᱞᱮᱱᱠᱷᱟᱱ ᱩᱱᱠᱩ ᱵᱟᱱᱟᱨ ᱠᱚ ᱟᱵᱚ ᱫᱷᱚᱨᱚᱢ ᱠᱚᱨᱚᱢ ᱞᱟᱭᱼᱞᱟᱠᱪᱟᱨ ᱥᱟᱱᱟᱢ ᱠᱚ ᱢᱟᱞᱚᱴ ᱪᱟᱵᱟᱭᱟ᱾ ᱟᱭᱳ ᱢᱟᱥᱨᱟ ᱢᱟᱹᱱᱤᱡ ᱪᱮᱫ ᱵᱟᱝ ᱛᱟᱦᱮᱱ ᱛᱟᱠᱚᱣᱟ᱾ ᱱᱚᱝᱠᱟ ᱥᱟᱱᱟᱢ ᱴᱚᱴᱷᱟ ᱨᱮᱱ ᱟᱹᱫᱤᱵᱟᱹᱥᱤ ᱥᱟᱱᱛᱟᱲ ᱵᱚᱭᱦᱟ ᱠᱚ ᱡᱩᱫᱤ ᱥᱟᱢᱮᱞᱟᱭ ᱛᱮᱵᱚᱱ ᱡᱩᱢᱤᱫᱚᱜᱼᱟ ᱟᱨ ᱩᱱᱠᱩ ᱵᱤᱨᱩᱫᱽ ᱨᱮ ᱞᱟᱹᱲᱦᱟᱹᱭ ᱠᱟᱛᱮ ᱟᱵᱚ ᱵᱚᱱ ᱡᱤᱛᱠᱟᱹᱨ ᱫᱟᱲᱮᱭᱟᱜᱼᱟ᱾ ᱤᱠᱷᱟᱹᱱ ᱱᱚᱣᱟ ᱠᱚ ᱡᱤᱛᱠᱟᱹᱨ ᱨᱮᱱᱟᱜ ᱫᱤᱱ ᱢᱤᱫ ᱫᱤᱱᱟᱜ ᱩᱭᱦᱟᱹᱨ ᱠᱟᱛᱮ ᱤᱧ ᱛᱮᱦᱮᱧ ᱨᱟᱹᱥᱠᱟᱹ ᱛᱮ ᱪᱮᱫ ᱢᱮᱢᱮᱱ ᱥᱟᱱᱟᱧ ᱠᱟᱱᱟ ᱵᱟᱲᱟᱭᱟ ᱵᱮᱱ? ᱪᱮᱫ ᱢᱮᱢᱮᱱ ᱥᱟᱱᱟᱭᱮᱫ ᱢᱮᱭᱟ ᱯᱟᱹᱨᱥᱤ ᱢᱟᱹᱭ? ᱠᱷᱮᱨᱣᱟᱞ ᱯᱟᱹᱨᱥᱤ ᱯᱚᱦᱟ ᱫᱟᱨᱮ ᱞᱟᱜᱟᱱ, ᱠᱷᱮᱨᱣᱟᱞ ᱯᱟᱹᱨᱥᱤ ᱯᱚᱦᱟ ᱯᱟᱹᱨᱥᱤ ᱢᱟᱹᱭ᱾ ᱯᱟᱹᱨᱥᱤ ᱢᱟᱹᱭ᱾ ᱦᱳᱭ ᱢᱟᱹᱭ ᱦᱳᱭ, ᱟᱢ ᱫᱚ ᱚᱱᱟ ᱥᱟᱶᱛᱟ ᱰᱟᱹᱦᱤ ᱨᱮ ᱯᱟᱹᱨᱥᱤ ᱯᱚᱦᱟ ᱮᱨ ᱚᱢᱚᱱ ᱢᱮ᱾ ᱟᱨ ᱡᱟᱦᱟᱸᱭ ᱵᱟᱭᱟᱨ ᱠᱚ ᱚᱱᱟ ᱯᱟᱹᱨᱥᱤ ᱯᱚᱦᱟ ᱠᱚ ᱰᱩᱜᱤ ᱞᱟᱹᱜᱤᱫᱚᱜᱼᱟ, ᱩᱱᱠᱩ ᱵᱟᱭᱟᱨ ᱵᱤᱨᱩᱫᱽ ᱨᱮᱫᱚ ᱮᱛᱚᱦᱚᱵ ᱟᱵᱚᱱ ᱫᱚᱥᱟᱨ᱾